ᱞᱟᱸᱫᱟᱭᱮᱫᱟ, ᱢᱟᱱᱮ ᱚᱱᱟ ᱧᱮᱞ ᱛᱮᱞᱟᱝ ᱵᱩᱡᱷᱟᱹᱣᱮᱫ ᱠᱚᱣᱟ ᱡᱮ ᱠᱚ ᱨᱟᱹᱥᱠᱟᱹᱜ ᱠᱟᱱᱟ, ᱦᱮᱸ ᱥᱮ? ᱩᱱᱠᱩ ᱡᱮᱠᱚ ᱫᱚᱱᱮᱜᱼᱟ, ᱛᱟᱨ ᱢᱟᱱᱮ ᱩᱱᱠᱩ ᱦᱚᱸᱠᱚ ᱨᱟᱹᱥᱠᱟᱹᱜ ᱠᱟᱱᱟ᱾ ᱨᱟᱹᱥᱠᱟᱹ ᱨᱮᱱᱟᱜ ᱫᱚ ᱦᱟᱹᱴᱤᱧ ᱢᱮᱱᱟᱜ ᱟᱠᱟᱫᱟ, ᱛᱟᱭ ᱛᱚ? ᱦᱮᱸ ᱥᱮ ᱵᱟᱝ ᱱᱟ? ᱦᱮᱸ ᱛᱚ᱾ ᱦᱮᱸ ᱛᱚ ᱫᱚ ᱪᱮᱫ? ᱟᱢ ᱪᱮᱫ ᱠᱚᱪᱚᱢ ᱢᱮᱛᱟᱹᱧ? ᱵᱟᱹᱧ ᱢᱮᱛᱟᱢᱟ ᱪᱮᱫ ᱜᱮ᱾ ᱵᱚᱛᱚᱨ ᱛᱮ ᱛᱷᱟᱨ ᱛᱷᱟᱨᱟᱣ ᱮᱱᱟ᱾ ᱦᱮᱸ ᱛᱚ, ᱵᱚᱛᱚᱨᱚᱜ ᱠᱟᱹᱱᱟᱹᱧ ᱛᱚ᱾ ᱛᱟᱨ ᱢᱟᱱᱮ ᱱᱩᱠᱩ ᱯᱮ ᱦᱚᱲ ᱧᱮᱞ ᱠᱟᱛᱮ ᱞᱟᱹᱭ ᱢᱮ, ᱱᱩᱠᱩ ᱫᱚ ᱪᱮᱫ ᱞᱮᱠᱟ ᱠᱚ ᱨᱟᱹᱥᱠᱟᱹᱜ ᱠᱟᱱᱟ? ᱢᱟ, ᱱᱩᱠᱩ ᱦᱚᱸ ᱛᱚ ᱠᱚ ᱨᱟᱹᱥᱠᱟᱹᱜ ᱠᱟᱱᱟ᱾ ᱦᱮᱸ ᱥᱮ? ᱢᱟᱱᱮ ᱡᱚᱛᱚ ᱨᱮᱱᱟᱜ ᱜᱮ ᱢᱤᱫᱴᱮᱱ ᱢᱮᱱᱟᱜ ᱟᱠᱟᱫᱟ᱾ ᱟᱫᱚ ᱡᱮ ᱡᱟᱨ ᱵᱷᱮᱜᱟᱨ ᱵᱷᱮᱜᱟᱨ ᱱᱩᱠᱩ ᱦᱚᱸᱠᱚ ᱨᱟᱹᱥᱠᱟᱹᱜ ᱠᱟᱱᱟ᱾ ᱩᱱᱠᱩ ᱦᱚᱸᱠᱚ ᱨᱟᱹᱥᱠᱟᱹᱭᱮᱫᱟ᱾ ᱦᱳᱭ, ᱟᱫᱚ ᱞᱟᱹᱭ ᱢᱮ, ᱚᱠᱚᱭ ᱚᱠᱟ ᱞᱮᱠᱟ ᱠᱚ ᱨᱟᱹᱥᱠᱟᱹᱜ ᱠᱟᱱᱟ? ᱯᱮ ᱦᱚᱲ ᱯᱮ ᱨᱚᱠᱚᱢ ᱢᱮᱱᱟᱜ ᱟᱠᱟᱫ ᱠᱚᱣᱟ, ᱚᱱᱟ ᱦᱚᱸ ᱨᱮᱱᱟᱜ ᱦᱚᱸ ᱢᱟᱱᱮ ᱢᱮᱱᱟᱜᱼᱟ᱾ ᱞᱟᱹᱭ ᱢᱮ ᱢᱟ, ᱞᱟᱹᱭ ᱢᱮ᱾ ᱚᱱᱟ ᱫᱚ ᱟᱢ ᱜᱮ ᱞᱟᱹᱭ ᱢᱮ, ᱤᱧ ᱫᱚ ᱵᱟᱹᱧ ᱞᱟᱹᱭ ᱫᱟᱲᱮᱭᱟᱜᱼᱟ᱾ ᱛᱤ ᱱᱚᱛᱮ ᱛᱟᱢ᱾ ᱦᱤᱡᱩᱜ ᱢᱮ, ᱱᱚᱸᱰᱮ ᱠᱷᱚᱱᱤᱧ ᱞᱟᱹᱭ ᱥᱮᱬᱟᱣᱟᱢ ᱠᱟᱱᱟ᱾ ᱦᱟᱹᱱᱤ ᱡᱮ ᱦᱟᱱᱟ ᱫᱷᱟᱨᱮ ᱢᱮᱱᱟᱭ ᱠᱟᱫᱮ, ᱱᱚᱝᱠᱟ ᱠᱟᱛᱮ ᱡᱟᱦᱟᱸᱭ, ᱦᱮᱸ ᱥᱮ? ᱩᱱᱤ ᱫᱚ ᱪᱮᱫ ᱮ ᱢᱚᱱᱮᱭᱮᱫᱟ? ᱪᱮᱫ? ᱩᱱᱤ ᱫᱚ ᱢᱮᱱᱫᱟ, ᱱᱚᱝᱠᱟ ᱜᱮ ᱯᱷᱟᱱᱥᱮᱱ ᱦᱩᱭ ᱦᱚᱪᱚ, ᱵᱟᱵᱟᱨᱮ, ᱛᱮᱦᱮᱧᱟᱜ ᱦᱟᱺᱰᱤ ᱪᱮᱫ ᱥᱤᱵᱤᱞ ᱭᱟ᱾ ᱵᱟᱥ, ᱵᱷᱤᱸᱫᱟᱹᱲ ᱟᱠᱟᱱᱟᱭ᱾ ᱱᱚᱣᱟ ᱫᱷᱟᱨᱮ ᱨᱤᱱᱤᱡ, ᱩᱱᱤ ᱛᱟᱞᱟ ᱨᱤᱱᱤᱡ, ᱱᱟᱛᱮ ᱦᱚᱸᱭ ᱱᱟᱠᱟᱣ ᱟᱠᱟᱫᱟ᱾ ᱱᱩᱭ ᱚᱨᱫᱷᱮᱠ ᱮ ᱪᱤᱱᱛᱟᱹᱜ ᱠᱟᱱᱟ ᱟᱨ ᱚᱨᱫᱷᱮᱠ ᱫᱚ ᱛᱤ ᱵᱟᱞᱤᱥ ᱟᱠᱟᱫ ᱛᱟᱭᱟ᱾ ᱢᱟᱱᱮ ᱨᱟᱹᱥᱠᱟᱹᱜ ᱠᱟᱱᱟᱭ᱾ ᱩᱱᱤ ᱵᱩᱡᱷᱟᱹᱣ ᱵᱟᱭ ᱵᱩᱡᱷᱟᱹᱣ ᱮᱫᱟ ᱡᱮ ᱚᱠᱟ ᱥᱮᱫ ᱛᱤᱧ ᱨᱟᱹᱥᱠᱟᱹᱜᱼᱟ᱾ ᱚᱱᱠᱟ ᱠᱟᱛᱮ ᱜᱮᱭ ᱵᱷᱤᱸᱫᱟᱹᱲ ᱮᱱᱟ᱾ ᱡᱚᱛᱚ ᱠᱷᱚᱡ ᱞᱟᱹᱭ ᱦᱩᱭᱩᱜᱼᱟ᱾ ᱩᱱᱤᱴᱟᱜ ᱞᱟᱹᱭ ᱢᱮ, ᱪᱮᱫ ᱮ ᱢᱮᱱᱫᱟ ᱩᱱᱤᱴᱟᱜ ᱫᱚ? ᱫᱮᱞᱟ ᱞᱟᱹᱭ ᱢᱮ ᱞᱟᱹᱜᱤᱫ᱾ ᱩᱱᱤ ᱫᱚ ᱪᱮᱫ ᱮ ᱢᱮᱱᱫᱟᱢ ᱵᱟᱲᱟᱭᱟ? ᱩᱱᱤ ᱫᱚ ᱦᱟᱺᱰᱤ ᱧᱩ ᱫᱚ ᱡᱚᱛᱚ ᱜᱮᱭ ᱧᱟᱢ ᱟᱠᱟᱫ ᱨᱟᱹᱥᱠᱟᱹ ᱠᱚ᱾ ᱩᱱᱤ ᱫᱚ ᱠᱩᱲᱤᱭ ᱤᱥᱟᱨᱟ ᱟᱠᱚ ᱠᱟᱱᱟ, ᱱᱚᱣᱟ ᱦᱚᱲᱢᱚ ᱫᱚ ᱟᱯᱮᱭᱟᱜ ᱠᱟᱱ ᱜᱮᱭᱟ᱾ ᱦᱮᱸ ᱪᱮ? ᱢᱟᱱᱮ ᱡᱮ ᱡᱟᱨ ᱱᱤᱭᱚᱢ ᱨᱮᱱᱟᱜ ᱠᱚ ᱨᱟᱹᱥᱠᱟᱹ ᱡᱚᱝ᱾ ᱤᱧ ᱮᱱᱟᱱ ᱨᱮᱜᱮ ᱠᱚᱲᱟ ᱠᱚᱧ ᱢᱮᱛᱟᱫ ᱯᱮ ᱛᱟᱦᱮᱸ ᱠᱟᱱᱟ, ᱱᱚᱸᱰᱮ ᱫᱚ ᱡᱮ ᱡᱟᱨ ᱫᱷᱟᱱᱫᱟ ᱨᱮᱵᱚᱱ ᱦᱮᱡ ᱟᱠᱟᱱᱟ᱾ ᱦᱮᱸ ᱥᱮ ᱵᱟᱝ? ᱯᱨᱚᱢᱟᱱ ᱮᱱᱟ᱾ ᱱᱩᱠᱩ ᱧᱮᱞ ᱠᱚᱯᱮ᱾ ᱟᱨ ᱢᱤᱫᱴᱮᱱ ᱱᱩᱭ ᱢᱮᱱᱟᱭ᱾ ᱱᱩᱭᱮ ᱢᱮᱱᱫᱟ, "ᱟᱭᱳ ᱜᱚ, ᱱᱩᱱᱟᱹᱜ ᱢᱟᱨᱟᱝ ᱢᱮᱞᱟ ᱴᱟᱺᱰᱤ ᱨᱮ ᱢᱤᱫ ᱦᱚᱲ ᱦᱚᱸ ᱵᱟᱠᱚ ᱨᱚᱲ ᱟᱹᱫᱤᱧᱟ", ᱢᱟᱱᱮ ᱠᱩᱲᱤ ᱠᱚ ᱟᱨᱠᱤ᱾ ᱚᱱᱟ ᱪᱤᱱᱛᱟᱹ ᱛᱮᱭ ᱛᱩᱸᱵᱩᱫ ᱛᱷᱟᱠᱟᱣ ᱮᱱᱟ᱾ ᱮᱱᱟᱝ ᱜᱮ ᱞᱟᱹᱭ ᱢᱮ, ᱵᱟᱠᱷᱟᱱ ᱵᱟᱹᱧ ᱥᱮᱨᱮᱧ ᱫᱟᱲᱮᱭᱟᱜᱼᱟ᱾ ᱢᱟ, ᱛᱟᱦᱞᱮ ᱫᱚ ᱦᱟᱹᱱᱤ ᱧᱮᱞ ᱛᱮᱫᱚ ᱪᱮᱫ ᱤᱧ ᱞᱟᱹᱭᱟ ᱟᱫᱚ? ᱦᱮᱸ ᱥᱮ, ᱚᱱᱟ ᱡᱟᱦᱟᱸ ᱞᱟᱹᱭᱚᱜᱚᱜ ᱠᱟᱱᱟ ᱚᱱᱟ ᱜᱮ ᱥᱮ᱾ ᱛᱚᱵᱮ ᱱᱚᱰᱮ ᱡᱟᱦᱟᱸ ᱛᱤᱱᱟᱹᱜ ᱠᱮᱢᱨᱟᱢᱮᱱ ᱢᱮᱱᱟᱜ ᱟᱠᱟᱫ ᱯᱮᱭᱟ, ᱟᱯᱮ ᱨᱮᱭᱟᱜ ᱦᱚᱸᱧ ᱞᱟᱹᱭ ᱠᱟᱜ ᱞᱮᱜᱮ᱾ ᱠᱟᱛᱷᱟ ᱫᱚ ᱱᱤᱭᱟᱹ ᱠᱟᱱᱟ, ᱧᱮᱞ ᱯᱮ, ᱡᱮᱢᱚᱱ ᱡᱚᱛᱚ ᱦᱚᱲ ᱵᱚᱱ ᱟᱞᱚᱢ ᱞᱟᱹᱭ ᱠᱚᱣᱟ, ᱵᱟᱠᱷᱟᱱ ᱞᱟᱡᱟᱜ ᱟᱠᱚ, ᱡᱚᱛᱚ ᱵᱚᱱᱫᱚ ᱠᱟᱛᱮ ᱠᱚ ᱫᱟᱹᱲ ᱪᱟᱵᱟᱭᱟ᱾ ᱞᱟᱡᱟᱣ ᱠᱟᱛᱷᱟ ᱫᱚ ᱵᱟᱝ ᱠᱟᱱᱟ, ᱢᱟᱱᱮ ᱡᱚᱛᱚ ᱦᱚᱲ ᱵᱚᱱ ᱯᱟᱲᱦᱟᱜᱼᱟ ᱪᱮᱫ ᱞᱟᱹᱜᱤᱫ? ᱢᱤᱫᱴᱮᱱ ᱜᱮ, ᱜᱚᱜᱚ ᱵᱟᱵᱟ ᱟᱥ ᱡᱟᱛᱮ ᱠᱚᱲᱟ ᱠᱩᱲᱤ ᱪᱟᱹᱠᱨᱤ ᱠᱚ ᱧᱟᱢ ᱛᱟᱞᱮ, ᱢᱮᱱᱠᱷᱟᱱ ᱡᱚᱛᱚ ᱦᱚᱲ ᱫᱚ ᱵᱟᱵᱚᱱ ᱧᱟᱢᱟ ᱥᱮ᱾ ᱛᱮᱢᱱᱤ ᱱᱚᱰᱮ ᱡᱟᱦᱟᱸ ᱛᱤᱱᱟᱹᱜ ᱠᱮᱢᱨᱟᱢᱮᱱ ᱢᱮᱱᱟᱜ ᱟᱠᱟᱫ ᱯᱮᱭᱟ, ᱡᱚᱛᱚ ᱦᱚᱲ ᱫᱚ ᱵᱟᱯᱮ ᱥᱟᱠᱥᱮᱥᱚᱜᱼᱟ᱾ ᱟᱨ ᱟᱯᱮ ᱠᱚ ᱦᱚᱛᱮᱡ ᱛᱮ ᱟᱞᱮ ᱠᱟᱱᱟᱞᱮ, ᱟᱞᱮ ᱦᱚᱛᱮᱡ ᱛᱮ ᱟᱯᱮ, ᱱᱤᱠᱟᱹ ᱜᱮ ᱟᱵᱚᱣᱟᱜ ᱥᱟᱹᱜᱟᱹᱭ ᱫᱚ᱾ ᱛᱚᱵᱮ ᱤᱧ ᱫᱩᱧ ᱢᱮᱱᱟ, ᱡᱚᱛᱚ ᱠᱷᱚᱱ ᱱᱟᱯᱟᱭ ᱠᱮᱢᱨᱟᱢᱮᱱ ᱫᱚ ᱩᱱᱤᱭ ᱵᱮᱱᱟᱜᱼᱟ, ᱡᱟᱦᱟᱸᱭᱟᱜ ᱟᱹᱰᱤ ᱦᱩᱰᱤᱧ ᱠᱷᱚᱱ ᱟᱛᱩ ᱨᱮ ᱯᱮᱲᱟ ᱠᱩᱲᱤ ᱠᱚ ᱦᱮᱡ ᱞᱮᱱᱠᱷᱟᱱ ᱚᱱᱟ ᱚᱲᱟᱜ ᱨᱮᱭ ᱩᱭᱩᱝ ᱪᱩᱸᱰᱩᱠ ᱩᱱᱤ ᱜᱮ, ᱵᱟᱠᱷᱟᱱ ᱫᱚ ᱵᱟᱠᱚ ᱵᱮᱱᱟᱣ ᱫᱟᱲᱮᱭᱟᱜᱼᱟ᱾ ᱴᱷᱤᱠ ᱜᱮᱭᱟ, ᱩᱱᱠᱩ ᱜᱮ ᱱᱟᱯᱟᱭ ᱠᱮᱢᱨᱟᱢᱮᱱ ᱠᱚ ᱵᱮᱱᱟᱜᱼᱟ᱾ ᱡᱟᱦᱟᱸᱭ ᱜᱮ ᱫᱤᱱ ᱦᱤᱞᱳᱜ ᱢᱤᱫ ᱫᱷᱟᱣ ᱠᱟᱛᱮ ᱢᱮᱫ ᱮ ᱨᱤᱯᱤᱫᱟ ᱩᱱᱤ ᱜᱮ, ᱦᱮᱸ ᱥᱮ? ᱚᱱᱟ ᱵᱟᱢ ᱞᱟᱹᱭ ᱞᱮᱫᱟ? ᱟᱫᱚ ᱟᱢᱮᱢ ᱯᱷᱚᱲᱟᱱᱟᱜ ᱛᱤᱧᱟ, ᱟᱫᱚ ᱪᱮᱫ ᱤᱧ ᱢᱮᱱᱟ? ᱦᱮᱸ ᱪᱮ? ᱛᱚᱵᱮ ᱪᱮᱥᱴᱟᱭ ᱛᱟᱵᱚᱱ ᱡᱟᱦᱟᱸᱭ ᱠᱮᱢᱨᱟᱢᱮᱱ ᱜᱮ ᱢᱤᱫ ᱢᱮᱫ ᱛᱮ ᱨᱤᱯᱤᱫ ᱮ ᱵᱟᱲᱟᱭᱟ, ᱩᱱᱤ ᱜᱮ ᱵᱷᱟᱜᱮ ᱠᱮᱢᱨᱟᱢᱮᱱ ᱦᱩᱭᱩᱜᱼᱟᱭ᱾ ᱛᱚᱵᱮ ᱫᱟᱭᱟ ᱠᱟᱛᱮ ᱱᱚᱰᱮ ᱡᱟᱦᱟᱸᱭ ᱰᱟᱺᱜᱩᱣᱟᱹ ᱠᱩᱲᱤ ᱠᱚ ᱢᱮᱱᱟᱜ ᱟᱠᱟᱫ ᱯᱮ, ᱠᱮᱢᱨᱟᱢᱮᱱ ᱠᱚᱲᱟ ᱫᱚ ᱟᱞᱚᱯᱮ ᱵᱟᱯᱞᱟ ᱠᱚᱣᱟ, ᱟᱹᱰᱤ ᱰᱮᱧᱡᱚᱨ ᱜᱮᱭᱟ᱾ ᱚᱱᱛᱮ ᱫᱚ ᱵᱟᱹᱧ ᱞᱟᱹᱭ ᱛᱟᱯᱮᱭᱟ, ᱛᱟᱦᱮᱸ ᱦᱚᱪᱚ ᱚᱸᱰᱮ ᱜᱮ᱾ ᱴᱷᱤᱠ ᱜᱮᱭᱟ, ᱪᱚᱞᱚ ᱥᱮᱨᱮᱧ ᱥᱮᱫ ᱵᱚᱱ ᱪᱟᱞᱟᱣ ᱞᱮᱱ ᱜᱮ᱾ ᱪᱚᱞᱚ᱾ ᱦᱟᱯᱮ ᱞᱟᱸᱫᱟ ᱦᱚᱪᱚ ᱠᱟᱫᱤᱧ ᱛᱮ ᱥᱮᱨᱮᱧ ᱫᱚ ᱛᱩᱫᱩᱜ ᱠᱟᱱᱟ ᱛᱚ᱾ ᱟᱨᱚ ᱦᱟᱸᱜ ᱪᱮᱫ ᱪᱚᱧ ᱢᱮᱛᱟᱢᱟ, ᱟᱨᱚ ᱵᱟᱢ ᱥᱮᱨᱮᱧ ᱫᱟᱲᱮᱭᱟᱜᱼᱟ᱾